ᱛᱮᱦᱮᱧ ᱫᱚ ᱨᱚᱵᱤᱵᱟᱨ ᱠᱟᱱᱟ, ᱵᱮᱲᱟ ᱫᱷᱟᱨᱟ ᱞᱮ ᱵᱮᱨᱮᱫ ᱟᱠᱟᱱᱟ᱾ ᱱᱚᱣᱟ ᱠᱚᱞᱮ ᱥᱟᱯᱷᱟ ᱧᱚᱜᱮᱜᱼᱟ ᱛᱮᱦᱮᱧ ᱫᱚ᱾ ᱚᱛ ᱠᱚ ᱥᱟᱨᱟᱯ ᱠᱚᱛᱮ ᱞᱮ ᱜᱟᱥᱟᱣ ᱵᱟᱲᱟ ᱧᱚᱜᱮᱜᱼᱟ᱾ ᱟᱹᱰᱤ ᱜᱟᱥᱟᱭ ᱠᱟᱱᱟ, ᱵᱟᱞᱮ ᱥᱚᱢᱚᱭᱚᱜ ᱠᱟᱱᱟ ᱥᱟᱯᱷᱟ ᱠᱚᱦᱚᱸ᱾ ᱛᱮᱦᱮᱧ ᱫᱚ ᱚᱱᱟ ᱥᱟᱯᱷᱟᱭᱮᱜᱼᱟᱞᱮ, ᱢᱟᱹᱢᱤ ᱪᱮᱫ ᱞᱮᱠᱟ ᱢᱮᱱ ᱠᱮᱜᱼᱟ, ᱟᱭᱳ ᱢᱟᱹᱢᱤ ᱱᱟᱜ ᱢᱮᱱ ᱠᱮᱜᱼᱟ᱾ ᱛᱮᱦᱮᱧ ᱥᱟᱱᱛᱟᱲ ᱵᱞᱚᱜ ᱛᱮᱭᱟᱨ ᱦᱩᱭᱩᱜᱼᱟ, ᱥᱟᱱᱛᱟᱲ ᱛᱮᱜᱮ᱾ ᱱᱤᱛᱚᱜ ᱢᱟ ᱥᱟᱱᱛᱟᱲ ᱛᱮᱜᱮ ᱢᱮᱱᱟᱹᱧ᱾ ᱛᱚ ᱦᱟᱯᱮ ᱱᱤᱛᱚᱜ ᱚᱱᱟ ᱵᱤᱴᱤ ᱚᱱᱟ ᱮᱢᱟᱭ ᱞᱮᱠᱷᱟᱡ ᱢᱩᱱᱜᱟᱹ ᱨᱮᱭᱟᱜ ᱫᱟᱜ ᱛᱮᱭᱟᱨ ᱟᱠᱟᱱᱟ᱾ ᱪᱮᱫ ᱨᱮ ᱮᱢᱟᱭᱟᱹᱧ? ᱵᱟᱹᱴᱤ ᱨᱮ? ᱛᱚ ᱫᱟᱜ ᱮᱢᱟᱭᱟᱹᱧ ᱱᱤᱛᱚᱜ᱾ ᱚᱱᱟ ᱢᱩᱱᱜᱟᱹ ᱨᱮᱭᱟᱜ ᱛᱮᱭᱟᱨ ᱟᱠᱟᱫᱮᱭᱟᱞᱮ, ᱫᱮᱠᱷᱟᱣ ᱟᱯᱮ ᱠᱟᱹᱱᱟᱹᱧ᱾ ᱚᱱᱛᱮ ᱨᱮ ᱢᱩᱱᱜᱟᱹ ᱨᱮᱭᱟᱜ ᱨᱟᱥᱮ ᱟᱠᱟᱫ ᱠᱚ, ᱚᱱᱟ ᱧᱩᱭᱟᱭ, ᱨᱟᱱ ᱠᱟᱱᱟ᱾ ᱛᱚ ᱞᱚᱜᱚᱱ ᱤᱫᱤ ᱚᱱᱟ ᱯᱚᱨᱮ ᱚᱱᱟ ᱢᱟᱹᱢᱤ ᱜᱚᱲᱚᱭᱟᱞᱤᱧ ᱚᱱᱟ ᱨᱮ ᱜᱟᱥᱟᱣ ᱨᱮ, ᱚᱛ ᱜᱟᱥᱟᱣ ᱨᱮ᱾ ᱥᱚᱧᱡᱚᱭ ᱫᱚ ᱜᱚᱲᱚ ᱠᱟᱱᱟ ᱪᱮ ᱵᱟᱝ ᱵᱟᱹᱧ ᱵᱟᱲᱟᱭᱟ, ᱤᱧ ᱱᱟ ᱜᱚᱲᱚᱭᱟᱹᱧ᱾ ᱛᱚ ᱮᱢ ᱜᱚᱫᱟᱭᱟᱹᱧ᱾ ᱛᱚ ᱟᱯᱮ ᱫᱮᱠᱷᱟᱣ ᱟᱯᱮ ᱠᱟᱹᱱᱟᱹᱧ ᱛᱮᱦᱮᱧ ᱠᱤ ᱪᱮᱫ ᱞᱮ ᱩᱛᱩᱭᱮᱫᱼᱟ ᱛᱮᱦᱮᱧ ᱱᱟᱦᱟᱜ᱾ ᱢᱟᱹᱢᱤ ᱛᱟᱠᱚ ᱫᱚ ᱱᱤᱛᱚᱜ ᱨᱮᱜᱮ ᱩᱛᱩ ᱠᱟᱜ ᱠᱟᱱᱟ ᱠᱚ, ᱟᱹᱞᱤᱧ ᱫᱚ ᱵᱟᱠᱚ ᱩᱛᱩ ᱟᱹᱞᱤᱧ ᱠᱟᱱᱟ ᱱᱤᱛᱚᱜ ᱨᱮ᱾ ᱟᱹᱞᱤᱧ ᱫᱚ ᱱᱟᱦᱟᱜ ᱧᱤᱫᱟᱹ ᱨᱮᱱᱟᱜ ᱡᱚᱢ ᱛᱟᱹᱞᱤᱧ, ᱚᱱᱟ ᱞᱟᱹᱜᱤᱫ ᱱᱤᱛᱚᱜ ᱵᱟᱠᱚ ᱩᱛᱩ ᱟᱹᱞᱤᱧ ᱠᱟᱱᱟ᱾ ᱢᱟᱹᱢᱤ ᱛᱟᱠᱚ ᱪᱮᱫ ᱟᱹᱜᱩ ᱟᱠᱟᱫ ᱠᱚ? ᱢᱟᱨᱟᱝ ᱟᱜ᱾ ᱦᱟᱯᱮ ᱵᱟᱝ ᱧᱮᱞᱚᱜ ᱠᱟᱱᱟ᱾ ᱧᱩᱛ ᱜᱮ ᱧᱮᱞᱚᱜ ᱠᱟᱱᱟ᱾ ᱦᱚᱸ᱾ ᱱᱚᱣᱟ ᱫᱚ ᱪᱮᱫ ᱞᱮᱠᱟ ᱤᱥᱤᱱᱮᱭᱟ ᱱᱟᱦᱟᱜ? ᱯᱮᱦᱞᱤ ᱵᱟᱨ ᱱᱟᱦᱟᱜ ᱱᱚᱝᱠᱟ ᱧᱮᱞᱮᱭᱟᱹᱧ ᱠᱤ ᱚᱱᱟ ᱢᱟᱲᱟᱝ ᱨᱮᱜᱮ ᱡᱚᱛᱚᱣᱟᱜ ᱮᱢ ᱠᱤᱭᱟᱹᱧ, ᱱᱤᱛᱚᱜ ᱯᱮᱸᱭᱟᱡᱽ ᱠᱚ ᱟᱨ ᱚᱱᱟ ᱨᱟᱹᱥᱩᱱ ᱛᱟᱦᱮᱸ, ᱨᱟᱹᱥᱩᱱ ᱟᱫᱨᱚᱠ ᱤᱭᱟᱹ ᱞᱤᱭᱟᱹᱧ, ᱢᱤᱠᱥᱤ ᱞᱤᱭᱟᱹᱧ, ᱚᱱᱟ ᱠᱚ ᱡᱳᱲ ᱠᱮᱭᱟᱭ᱾ ᱟᱨ ᱵᱩᱞᱩᱝ, ᱵᱩᱞᱩᱝ ᱫᱚ ᱵᱟᱝ, ᱥᱩᱱᱩᱢ ᱱᱟᱦᱟᱜ ᱚᱱᱮ ᱛᱟᱨᱟ, ᱚᱱᱟ ᱠᱚ ᱫᱩᱞ ᱠᱮᱭᱟᱭ᱾ ᱯᱮᱸᱭᱟᱡᱽ ᱠᱚᱦᱚᱸ ᱢᱟᱲᱟᱝ ᱨᱮᱜᱮ ᱤᱭᱟᱹ ᱠᱟᱜᱼᱟᱭ᱾ ᱱᱚᱣᱟ ᱫᱚ ᱚᱠᱟᱨᱮ ᱪᱮᱫ ᱟᱠᱟᱱᱟ? ᱩᱛᱩᱭ ᱜᱮᱭᱟ ᱠᱚ ᱱᱚᱝᱠᱟ᱾ ᱟᱨ ᱛᱤᱥ ᱦᱚᱸ ᱵᱟᱹᱞᱤᱧ ᱧᱮᱞ ᱟᱠᱟᱫ ᱢᱮᱭᱟ ᱩᱛᱩ ᱱᱚᱝᱠᱟ᱾ ᱱᱚᱣᱟ ᱫᱚ ᱱᱚᱝᱠᱟ ᱠᱚ ᱩᱛᱩᱭᱟ ᱠᱚ ᱢᱮᱱᱟ᱾ ᱚᱱᱟ ᱫᱚ ᱪᱮᱫ ᱠᱟᱱ ᱛᱮ? ᱵᱟᱰᱟ ᱵᱟᱞᱟ᱾ ᱪᱮᱫ ᱞᱮᱠᱟ ᱱᱟᱦᱟᱜ ᱩᱛᱩᱭᱟ? ᱟᱹᱞᱤᱧ ᱫᱚ ᱵᱟᱹᱞᱤᱧ ᱡᱚᱢᱟ, ᱟᱹᱞᱤᱧ ᱫᱚ ᱱᱟᱦᱟᱜ ᱥᱤᱢ ᱟᱹᱜᱩ ᱟᱠᱟᱫ ᱞᱤᱧᱟ ᱠᱚ᱾ ᱚᱸᱰᱮ ᱥᱮᱸᱜᱮᱞ ᱴᱷᱮᱠᱟ, ᱥᱟᱦᱟᱱ ᱴᱷᱮᱠᱟᱣ ᱦᱚᱴᱚ ᱠᱟᱜ ᱢᱮ᱾ ᱥᱟᱦᱟᱱ ᱴᱷᱮᱠᱟᱣ ᱦᱚᱴᱚ ᱠᱟᱜ ᱢᱮ᱾ ᱵᱟᱦᱨᱮ ᱨᱮ ᱛᱮᱭᱟᱨᱟᱠᱚ ᱪᱮ ᱱᱚᱣᱟ ᱫᱚ? ᱟᱵᱚ ᱚᱲᱟᱜ ᱨᱮ ᱵᱟᱵᱚ ᱛᱮᱭᱟᱨᱟ᱾ ᱛᱚ ᱱᱤᱛᱚᱜ ᱥᱟᱦᱟᱱ ᱚᱸᱰᱮ ᱴᱷᱮᱠᱟᱣ ᱢᱤᱛᱟᱹᱧ ᱠᱟᱱᱟᱭ, ᱡᱩᱞ ᱟᱠᱟᱢ? ᱛᱚ ᱪᱮᱫ ᱞᱮᱠᱟ ᱡᱩᱞᱟᱹᱧ ᱤᱧ ᱫᱚ? ᱛᱚ ᱱᱤᱛᱚᱜ 6:30 ᱦᱩᱭᱩᱜ ᱞᱟᱹᱜᱤᱫ ᱱᱟᱜ᱾ ᱟᱨ ᱱᱤᱛᱚᱜ ᱟᱭᱳ ᱥᱟᱞᱟᱜ, ᱢᱟᱢᱤ ᱥᱟᱞᱟᱜ ᱥᱮᱱ ᱞᱮᱱᱟᱞᱤᱧ ᱛᱟᱦᱮᱸᱫ ᱯᱩᱨᱥᱩᱲᱤ, ᱪᱮᱫ ᱥᱟᱢᱟᱱ ᱠᱚ ᱛᱟᱦᱮᱸᱫ ᱠᱤᱨᱤᱧ ᱛᱟᱦᱮᱸᱫ, ᱚᱱᱟ ᱫᱷᱩᱛᱤ ᱟᱨ ᱚᱱᱟ ᱫᱷᱩᱛᱤ ᱥᱟᱹᱲᱤ᱾ ᱚᱱᱟ ᱢᱟᱢᱤ ᱱᱟᱜ ᱠᱩᱞᱤᱭᱮᱭᱟᱵᱚ ᱪᱮᱫ ᱞᱟᱹᱜᱤᱫ ᱠᱤᱨᱤᱧ ᱛᱟᱦᱮᱸᱫ, ᱪᱮᱫ ᱞᱟᱹᱜᱤᱫ ᱠᱤᱨᱤᱧᱟᱵᱚ᱾ ᱛᱚ ᱪᱮᱫ ᱞᱮᱠᱟᱱᱟᱜ ᱫᱷᱩᱛᱤ ᱠᱚ ᱥᱟᱹᱲᱤ ᱠᱚ ᱠᱤᱨᱤᱧ ᱟᱠᱟᱫ ᱞᱮᱭᱟ, ᱟᱯᱮ ᱫᱮᱠᱷᱟᱣ ᱯᱮᱭᱟᱞᱤᱧ᱾ ᱟᱨ ᱪᱮᱫ ᱞᱟᱹᱜᱤᱫ ᱱᱟᱦᱟᱜ ᱢᱟᱲᱟᱝ ᱫᱚ ᱚᱱᱟ ᱠᱟᱹᱠᱤ ᱛᱟᱹᱠᱤᱱ ᱫᱚ ᱪᱮᱫ ᱞᱟᱹᱜᱤᱫ ᱱᱟᱦᱟᱜ? ᱛᱤᱥ ᱨᱮ ᱥᱟᱯᱲᱟᱣ ᱜᱮᱭᱟ? ᱠᱟᱹᱠᱤ ᱛᱟᱹᱠᱤᱱ ᱫᱚ ᱢᱟᱢᱚ, ᱤᱭᱟᱹ, ᱢᱟᱢᱚ ᱵᱟᱠᱷᱨᱟ᱾ ᱛᱤᱥ ᱨᱮ? ᱦᱳᱭ ᱛᱚ, ᱪᱮᱫ ᱱᱟᱦᱟᱜ ᱦᱩᱭᱩᱜ ᱞᱟᱹᱜᱤᱫ? ᱪᱟᱹᱰᱤ ᱠᱤᱱ ᱟᱹᱜᱩ ᱠᱟᱜ ᱠᱟᱱᱟ, ᱛᱚ ᱚᱱᱟ ᱞᱟᱹᱜᱤᱫ ᱱᱟᱦᱟᱜ ᱫᱷᱩᱛᱤ ᱟᱨ ᱥᱟᱹᱲᱤ ᱱᱟᱦᱟᱜ ᱮᱢ ᱦᱩᱭᱩᱜ ᱫᱚ, ᱚᱱᱟ ᱠᱤᱨᱤᱧ ᱟᱠᱟᱫ ᱞᱤᱧ᱾ ᱟᱨ ᱵᱷᱟᱸᱰᱟᱱ ᱞᱟᱹᱜᱤᱫ ᱠᱚ ᱠᱤᱨᱤᱧ ᱟᱠᱟᱫ ᱞᱮ, ᱚᱱᱟ ᱠᱚ ᱫᱮᱠᱷᱟᱣ ᱧᱚᱜ ᱟᱯᱮᱭᱟᱞᱮ ᱪᱮᱫ ᱠᱚ ᱠᱤᱨᱤᱧ ᱟᱠᱟᱫ ᱞᱮ, ᱪᱮᱫ ᱞᱮᱠᱟᱱᱟᱜ ᱠᱟᱱᱟ᱾ ᱧᱮᱞ ᱯᱮ᱾ और क्या लेना भैया? हाँ, हम दोनों खाएंगे ना। मटर खिचड़ी। हाँ, खाएंगे। ᱦᱟᱯᱮ ᱤᱧ ᱫᱟᱠᱟᱧ ᱪᱚᱸᱫᱟ ᱜᱚᱫ ᱞᱮᱜᱮ᱾ ये देख, ᱩᱞᱴᱟᱹ ᱛᱮ ᱤᱭᱟᱹ᱾ आप उल्टा से क्या? ᱪᱚ, ᱫᱮᱠᱷᱟᱣ ᱜᱚᱫ ᱢᱮ ᱞᱚᱜᱚᱱ ᱞᱚᱜᱚᱱ᱾ ᱚᱱᱟ ᱯᱚᱨᱮ ᱪᱚᱸᱫᱟᱭ ᱢᱮ ᱱᱟᱦᱟᱜ᱾ ᱱᱚᱣᱟ ᱡᱚᱢᱟᱜ ᱠᱟᱹᱡ ᱟᱹᱜᱩ ᱧᱚᱜ ᱠᱟᱜ ᱞᱮ᱾ खाओ ना कोई भी, क्या हो गया? ᱱᱚᱣᱟ ᱠᱚᱨᱮ ᱛᱟᱥᱮ ᱠᱟᱱᱟ ᱯᱩᱨᱟᱹ᱾ ᱛᱮᱦᱮᱧ ᱫᱚ ᱫᱟᱜ ᱧᱩᱨᱮ ᱫᱚ ᱛᱟᱦᱮᱸᱫ, ᱥᱤᱛᱩᱝ ᱵᱟᱝ ᱥᱤᱛᱩᱝ ᱠᱟᱫᱟ ᱛᱚ᱾ ᱛᱟᱥᱮᱭᱟ ᱱᱚᱰᱮ᱾ ᱥᱟᱦᱟ ᱢᱮ ᱟᱢ ᱫᱚ, ᱦᱟᱯᱮ ᱚᱸᱰᱮ ᱦᱟᱱᱛᱮ ᱨᱮ ᱫᱩᱲᱩᱵ ᱢᱮ, ᱵᱟᱠᱷᱟᱱ ᱟᱢ ᱫᱚ ᱧᱮᱞ ᱠᱷᱟᱱ ᱮᱢᱟᱢ᱾ ᱦᱮᱸ, ᱪᱟᱵᱟ ᱮᱱᱟ᱾ ᱦᱮᱸ, ᱧᱮᱞ ᱦᱚᱪᱚ ᱠᱟᱹᱧ᱾ दिखा दिए हैं सुबह में ही। ᱚᱱᱟ ᱢᱮᱱᱮᱭᱟ ᱪᱮᱫ ᱩᱛᱩ? ᱛᱚ, ᱚᱱᱟ ᱫᱚ ᱢᱟᱲᱟᱝ ᱨᱮ ᱠᱤᱨᱤᱧ ᱞᱮᱫᱟ ᱵᱚ ᱪᱮ? ᱚᱱᱟ ᱫᱚ ᱵᱷᱟᱸᱰᱟᱱ᱾ ᱱᱚᱣᱟ ᱦᱟᱯᱮ ᱥᱮ, ᱱᱚᱣᱟ ᱟᱹᱰᱤ ᱪᱮᱦᱨᱟ ᱧᱮᱞᱮᱭᱟ ᱯᱮᱠᱤᱝ᱾ ᱱᱚᱣᱟ ᱟᱹᱰᱤ ᱠᱷᱟᱛᱨᱟ ᱰᱟᱵᱵᱟ ᱨᱮ ᱧᱟᱢ ᱟᱠᱟᱱᱟ ᱥᱟᱹᱲᱤ᱾ ᱱᱚᱣᱟ ᱫᱚ ᱚᱠᱚᱭ ᱱᱟᱦᱟᱜ? ᱠᱟᱹᱠᱤ? ᱪᱮ ᱟᱢ? किसका भड़ान में? ᱦᱮᱸ? गांडे। कब जाने वाले? अपन कैसे जाएगा मम्मी? ᱦᱮᱸ ᱪᱮ? ᱦᱮᱸ? ᱦᱚᱯᱚᱱ ᱥᱟᱞᱟᱜ ᱪᱟᱞᱟᱜ ᱟᱢ ᱪᱮ? ᱩᱠᱩᱨᱤᱡ ᱵᱷᱟᱸᱰᱟᱱ? ᱱᱩᱠᱤᱱ ᱵᱟᱨᱭᱟ, ᱵᱟᱨᱭᱟ ᱥᱟᱹᱲᱤ ᱟᱨ ᱵᱟᱨᱭᱟ ᱫᱷᱩᱛᱤ᱾ ᱱᱩᱠᱤᱱ ᱫᱚ ᱵᱷᱟᱸᱰᱟᱱ ᱞᱟᱹᱜᱤᱫ ᱱᱟᱦᱟᱜ ᱦᱟᱛᱟᱣ ᱠᱟᱜ᱾ ᱱᱚᱣᱟ ᱫᱚ ᱛᱤᱱᱟᱹᱜ ᱫᱤᱱ ᱦᱩᱭᱱᱟ? ᱟᱹᱰᱤ ᱫᱤᱱ ᱦᱩᱭᱱᱟ ᱪᱮ? ᱵᱟᱝ, ᱱᱚᱣᱟ ᱱᱤᱛᱚᱜ ᱠᱤᱨᱤᱧ ᱟᱠᱟᱫ, ᱱᱚᱣᱟ ᱢᱟᱲᱟᱝ ᱨᱮ ᱠᱤᱨᱤᱧ ᱞᱮᱭᱟ᱾ ᱦᱳᱭ ᱛᱚ, ᱱᱚᱣᱟ ᱫᱚ ᱚᱠᱚᱭ ᱠᱟᱹᱠᱤ ᱱᱟᱦᱟᱜ? ᱱᱚᱣᱟ ᱫᱚ ᱴᱷᱟᱹᱣᱠᱟᱹ ᱵᱟᱝ ᱢᱮᱱ ᱦᱩᱭ, ᱵᱟᱝ ᱢᱮᱱ ᱟᱠᱟᱱᱟ ᱚᱠᱚᱭᱟᱜ ᱠᱟᱱᱟ ᱱᱟᱦᱟᱜ, ᱵᱟᱝ ᱰᱤᱥᱟᱭᱤᱰ ᱟᱠᱟᱱᱟ᱾ ᱟᱨ ᱱᱚᱣᱟ ᱛᱟᱨᱟ ᱚᱱᱟ ᱛᱚᱞᱤᱭᱟᱹ, ᱱᱚᱣᱟ ᱥᱟᱞᱟᱜ ᱱᱚᱣᱟ ᱛᱚᱞᱤᱭᱟᱹ᱾ ᱱᱚᱣᱟ ᱫᱚ ᱱᱟᱜ ᱮᱴᱟᱜ ᱫᱚᱠᱟᱱ ᱠᱷᱚᱱ ᱠᱤᱨᱤᱧ ᱟᱠᱟᱫ ᱞᱮᱭᱟ, ᱟᱨ ᱱᱚᱣᱟ ᱮᱴᱟᱜ ᱫᱚᱠᱟᱱ ᱠᱷᱚᱱ᱾ ᱱᱚᱣᱟ ᱛᱟᱨᱟ ᱥᱟᱹᱲᱤ ᱢᱟᱢᱤ ᱵᱟᱪᱷᱟᱣ ᱟᱠᱟᱫ᱾ ᱱᱚᱜᱼᱚ ᱱᱚᱝᱠᱟᱱᱟᱜ ᱯᱷᱳᱴᱳ ᱫᱮᱠᱷᱟᱣ ᱯᱮ ᱠᱟᱹᱱᱟᱹᱧ, ᱱᱚᱝᱠᱟᱱᱟᱜ ᱠᱟᱱᱟ᱾ ᱱᱚᱣᱟ ᱛᱟᱨᱟ ᱧᱮᱞᱚᱜ ᱠᱟᱱᱟ᱾ ᱵᱟᱝ, ᱚᱱᱟ ᱯᱷᱳᱴᱳ ᱜᱮ ᱫᱮᱠᱷᱟᱣ ᱠᱮᱫ, ᱱᱚᱝᱠᱟᱱᱟᱜ ᱥᱟᱹᱲᱤ ᱠᱟᱱᱟ᱾ ᱤᱧ ᱫᱚ ᱯᱩᱨᱟᱹ ᱥᱤᱢᱯᱚᱞ ᱞᱮᱠᱟᱱᱟᱜ ᱥᱟᱹᱲᱤ ᱠᱩᱥᱤᱭᱟᱜ ᱟᱹᱧ᱾ ᱢᱟᱢᱤ ᱫᱮᱠᱷᱟᱣ ᱫᱤᱧ ᱛᱟᱦᱮᱸᱫ, ᱪᱮᱫ ᱞᱮᱠᱟᱱᱟᱜ ᱧᱮᱞ ᱠᱮᱜᱼᱟᱢ ᱪᱮ ᱵᱟᱝ? ᱚᱱᱟ ᱵᱮᱥ ᱧᱮᱞᱚᱜᱼᱟ ᱪᱮ ᱱᱚᱝᱠᱟᱱᱟᱜ ᱵᱮᱥ ᱧᱮᱞᱚᱜᱼᱟ ᱰᱤᱡᱟᱭᱤᱱ? ᱚᱱᱟ ᱢᱟ ᱤᱧ ᱢᱟ ᱠᱤᱨᱤᱧ ᱟᱹᱧ ᱢᱮ᱾ ᱢᱟᱢᱤ ᱢᱮᱱᱮᱜᱼᱟ ᱠᱤ ᱤᱧ ᱠᱤᱨᱤᱧᱟᱹᱧ ᱢᱮ ᱚᱱᱟᱴᱟᱜ ᱥᱟᱹᱲᱤ᱾ ᱟᱨ ᱱᱚᱣᱟ ᱠᱟᱪᱟ ᱦᱟᱛᱟᱣ ᱠᱟᱜ ᱞᱮ, ᱯᱩᱸᱰ ᱠᱟᱪᱟ, ᱵᱚᱸᱜᱟ ᱦᱩᱭᱩᱜ ᱫᱚ ᱪᱟᱹᱰᱤ ᱨᱮ, ᱛᱚ ᱚᱱᱟ ᱞᱟᱹᱜᱤᱫ ᱯᱩᱸᱰ ᱠᱟᱪᱟ ᱦᱟᱛᱟᱣ ᱦᱩᱭ ᱟᱠᱟᱱᱟ᱾ ᱤᱱᱟᱹ ᱜᱮ ᱦᱟᱛᱟᱣ ᱠᱟᱜ ᱞᱮ ᱛᱟᱦᱮᱸᱫ᱾ ᱯᱩᱸᱰ ᱠᱟᱪᱟ? ᱚᱱᱟ ᱫᱚ ᱢᱟᱢᱤ ᱞᱟᱹᱜᱤᱫ ᱡᱮᱠᱮᱴ ᱠᱟᱱᱟ᱾ ᱟᱨ ᱱᱚᱜᱼᱚᱭ ᱤᱱᱟᱹᱜ ᱰᱷᱮᱨ ᱡᱚᱢᱟᱜ ᱟᱹᱜᱩ ᱧᱚᱜ ᱟᱠᱟᱫ ᱞᱮ᱾ ᱱᱚᱣᱟ ᱯᱮᱴᱤᱥ, ᱱᱚᱣᱟ ᱞᱟᱹᱰᱩ, ᱱᱚᱣᱟ ᱨᱤᱭᱮᱞ ᱞᱟᱹᱰᱩ ᱞᱮᱠᱟᱱᱟᱜ ᱠᱟᱱᱟ, ᱱᱚᱣᱟ ᱠᱷᱟᱹᱡᱟᱹᱲᱤ, ᱱᱚᱣᱟ ᱪᱟᱱᱟᱪᱩᱨ᱾ ᱟᱞᱮ ᱠᱟᱹᱡ ᱠᱟᱹᱡ ᱛᱩᱞᱩᱡ ᱠᱟᱛᱮᱫ ᱜᱮ ᱟᱹᱰᱤ ᱜᱟᱱ ᱟᱹᱜᱩᱭᱟᱞᱮ ᱡᱚᱢᱟᱜ᱾ ᱩᱱᱤ ᱚᱠᱟᱨᱮ ᱫᱩᱲᱩᱵ ᱟᱠᱟᱱᱟ ᱞᱩᱜᱽᱲᱤ ᱪᱮᱛᱟᱱ ᱨᱮ? ᱜᱩᱲ ᱱᱟᱨᱤᱭᱮᱞ ᱞᱟᱹᱰᱩ है ना? है जे? और धतकी टंडी जा रहे थे उस समय जो पूरा नारियल ही। तो पता चल रहा था, कद्दूकस किया, पता चल रहा था। हम लोग भी बनाते, जानते हैं, नारियल लड्डू कद्दूकस करके। मम्मी से पूछो ना, ᱥᱤᱵᱤᱞ ᱠᱟᱱ ᱜᱮᱭᱟ ᱛᱟᱦᱮᱸ ᱪᱮ? ᱟᱹᱰᱤ ᱥᱤᱵᱤᱞ ᱛᱮᱭᱟᱨ ᱞᱤᱭᱟ ᱣᱚ ᱛᱨᱤᱯᱩᱨᱟ ᱨᱮ᱾ अभी नहीं बनाएंगे। अभी इतना जन हो गए ना, इतना जन है अभी। उस समय तो हम लोग चार ही जन थे, उसके लिए बना लिए थे। ᱱᱤᱛᱚᱜ ᱱᱚᱣᱟ ᱡᱚᱢᱟᱜ ᱠᱚ ᱡᱚᱢ ᱵᱟᱲᱟ ᱦᱩᱭᱩᱜᱼᱟ, ᱚᱱᱟ ᱯᱚᱨᱮ ᱫᱟᱠᱟ ᱤᱥᱤᱱ ᱮᱱᱟ ᱱᱤᱛᱚᱜ ᱢᱟᱢᱤ, ᱟᱨ ᱟᱹᱞᱤᱧ ᱞᱟᱹᱜᱤᱫ ᱩᱛᱩᱭᱟ ᱱᱟ᱾ ᱱᱚᱣᱟ ᱫᱚ ᱩᱛᱩ ᱦᱩᱭ ᱟᱠᱟᱱᱟ ᱟᱠᱚ ᱞᱟᱹᱜᱤᱫ ᱫᱚ, ᱱᱚᱣᱟ ᱫᱚ ᱜᱚᱨᱚᱢ ᱨᱩᱣᱟᱹᱲᱟᱭ ᱱᱟ ᱵᱟᱥ᱾ खत्म।